ᱚᱠᱟᱛᱮᱢ ᱦᱮᱡ ᱟᱠᱟᱱᱟ ᱟᱢ ᱫᱚ, ᱢᱟᱥᱮ ᱞᱟᱹᱭ ᱢᱮ? ᱦᱮᱸ, ᱦᱮᱸ᱾ ᱚᱠᱟᱛᱮᱢ ᱦᱮᱡ ᱟᱠᱟᱱᱟ? ᱚᱠᱟᱛᱤᱧ ᱦᱮᱡ ᱟᱠᱟᱱᱟ? ᱦᱳᱭ᱾ ᱟᱢ ᱥᱟᱞᱟᱜ ᱧᱮᱯᱮᱞᱚᱜ ᱤᱧ ᱦᱮᱡ ᱟᱠᱟᱱ ᱫᱚ᱾ ᱡᱟᱝ ᱛᱮᱫᱚᱜ ᱠᱟᱱᱟᱢ᱾ ᱚᱲᱟᱜ ᱨᱮ ᱤᱧ ᱟᱭᱳ ᱢᱮᱱᱟᱭ, ᱡᱩᱫᱤ ᱦᱮᱡ ᱧᱟᱢ ᱟᱠᱟᱫ ᱢᱮ ᱠᱷᱟᱱ ᱫᱚ ᱟᱹᱰᱤ ᱡᱳᱨᱮ ᱚᱫᱷᱟᱣ ᱢᱮᱭᱟ ᱱᱟᱦᱟᱜ᱾ ᱚᱲᱟᱜ ᱨᱮᱜᱮ ᱢᱮᱱᱟᱭᱟ᱾ ᱟᱫᱚ ᱵᱟᱝᱟ᱾ ᱩᱱᱤ ᱟᱢ ᱟᱭᱳ ᱫᱚ ᱡᱩᱫᱤ ᱮᱠᱞᱟ ᱨᱤᱧ ᱧᱟᱢᱮᱭᱟ ᱥᱮ, ᱞᱤᱢᱵᱩᱱ ᱜᱚᱡᱮᱭᱟᱹᱧ, ᱵᱩᱡᱷᱟᱹᱣ ᱠᱮᱜᱼᱟᱢ? ᱨᱟᱹᱜᱤ ᱜᱤᱧ ᱵᱩᱡᱷᱟᱹᱣᱮᱜᱼᱟ, ᱟᱹᱰᱤ ᱡᱳᱨᱤᱧ ᱨᱟᱹᱜᱤᱜ ᱠᱟᱱᱟ᱾ ᱫᱤᱱ ᱦᱤᱞᱳᱜ ᱜᱮ ᱠᱷᱟᱹᱞᱤ ᱞᱟᱸᱫᱟ ᱞᱩᱸᱰᱩᱭ ᱠᱚᱭᱚᱜ ᱤᱧᱟ᱾ ᱪᱮᱫ? ᱟᱡᱟᱜ ᱢᱮᱫ ᱜᱮ ᱚᱱᱠᱟᱛᱮ ᱟᱫᱚᱢ ᱪᱤᱠᱟᱹᱭᱟ? ᱢᱟ, ᱟᱢ ᱪᱮᱫ ᱠᱷᱟᱹᱛᱤᱨᱮᱢ ᱦᱮᱡ ᱟᱠᱟᱱᱟ, ᱞᱚᱜᱚᱱ ᱞᱟᱹᱭ ᱢᱮ᱾ ᱪᱮᱫ ᱠᱷᱟᱹᱛᱤᱨᱤᱧ ᱦᱮᱡ ᱟᱠᱟᱱᱟ ᱵᱟ? ᱞᱟᱹᱭᱟᱢᱟᱹᱧ᱾ ᱞᱟᱹᱭ ᱢᱮ ᱞᱚᱜᱚᱱ᱾ ᱟᱹᱰᱤ ᱨᱟᱹᱥᱠᱟᱹ ᱠᱟᱛᱷᱟ᱾ ᱪᱮᱫ ᱠᱟᱛᱷᱟ? ᱟᱞᱮ ᱜᱟᱰᱟ ᱨᱮ ᱛᱮᱦᱮᱧ ᱦᱟᱹᱠᱩ ᱞᱮ ᱥᱟᱵ ᱠᱮᱫ ᱠᱚᱣᱟ᱾ ᱦᱟᱹᱠᱩ ᱯᱮ ᱥᱟᱵ ᱠᱮᱫ ᱠᱚᱣᱟ, ᱟᱫᱚ ᱪᱮᱫ ᱪᱤᱠᱟᱹᱭᱮᱱᱟ? ᱟᱫᱚ ᱦᱟᱹᱠᱩ ᱞᱮ ᱩᱛᱩ ᱠᱮᱫ ᱠᱚᱣᱟ ᱡᱚᱠᱷᱚᱱ, ᱩᱞ ᱢᱮᱥᱟ ᱠᱟᱛᱮ ᱞᱮ ᱩᱛᱩ ᱠᱮᱫ ᱠᱚᱣᱟ, ᱟᱹᱰᱤ ᱟᱹᱰᱤ ᱪᱚᱨᱚᱠ ᱵᱩᱡᱷᱟᱹᱣᱮᱱᱟ᱾ ᱟᱫᱚ ᱟᱨ ᱪᱮᱫ ᱮᱢ ᱞᱟᱹᱭᱮᱜᱼᱟ? ᱟᱨ ᱵᱟᱝ, ᱟᱨᱦᱚᱸ ᱡᱚᱢ ᱛᱩᱞᱩᱡ ᱤᱧ ᱠᱩᱠᱢᱩ ᱠᱮᱜᱼᱟ᱾ ᱪᱮᱫ ᱮᱢ ᱠᱩᱠᱢᱩ ᱠᱮᱜᱼᱟ? ᱫᱩᱲᱩᱵ ᱠᱟᱛᱮ ᱞᱟᱝ ᱡᱚᱢᱮᱜᱼᱟ ᱥᱟᱶ ᱥᱟᱶ᱾ ᱟᱢᱮᱢ ᱟᱡᱚᱣᱟᱹᱧ ᱠᱟᱱᱟ, ᱤᱧ ᱟᱢᱤᱧ ᱟᱡᱚᱣᱟᱢ ᱠᱟᱱᱟ᱾ ᱡᱚᱢ ᱡᱚᱠᱷᱟᱜ ᱦᱚᱸᱢ ᱠᱩᱠᱢᱩᱭᱮᱜᱼᱟ? ᱦᱳᱭ᱾ ᱛᱚᱵᱮ ᱟᱢ ᱫᱚ ᱫᱟᱠᱟ ᱫᱚᱢ ᱪᱟᱵᱟ ᱠᱮᱜᱼᱟ ᱥᱮ ᱤᱱᱠᱟᱹ ᱜᱮᱢ ᱥᱟᱨᱮᱡ ᱦᱚᱴᱚ ᱠᱟᱜᱼᱟ? ᱵᱟᱝᱟ, ᱡᱚᱢ ᱠᱮᱜᱼᱟ᱾ ᱟᱨ ᱪᱮᱫ ᱠᱟᱛᱷᱟ, ᱞᱚᱜᱚᱱ ᱞᱟᱹᱭ ᱢᱮ ᱟᱨ ᱞᱚᱜᱚᱱ ᱪᱟᱞᱟᱜ ᱢᱮ, ᱤᱧ ᱱᱟᱦᱟᱜ ᱦᱤᱡᱩᱜᱼᱟ᱾ ᱟᱢ ᱫᱚᱢ ᱞᱚᱜᱚᱱᱚᱜ ᱠᱟᱱᱟ? ᱟᱫᱚ ᱵᱟᱝᱟ᱾ ᱟᱞᱚᱢ ᱞᱚᱜᱚᱱᱚᱜᱼᱟ ᱥᱮ, ᱱᱚᱰᱮ ᱵᱚᱛᱚᱨ ᱜᱮᱢ ᱵᱩᱡᱷᱟᱹᱣᱮᱜᱼᱟ ᱯᱟᱞᱮ᱾ ᱟᱹᱰᱤ ᱡᱳᱨ ᱵᱚᱛᱚᱨᱤᱧ ᱵᱩᱡᱷᱟᱹᱣᱮᱜᱼᱟ᱾ ᱞᱚᱜᱚᱱ ᱞᱟᱹᱭ ᱢᱮ᱾ ᱵᱚᱛᱚᱨ ᱜᱮᱢ ᱵᱩᱡᱷᱟᱹᱣᱮᱜᱼᱟ? ᱦᱳᱭ᱾ ᱛᱚᱵᱮ ᱚᱱᱮ ᱚᱱᱛᱮ ᱞᱟᱝ ᱥᱮᱱᱚᱜᱼᱟ, ᱪᱚᱞᱚ, ᱪᱚᱞᱚ᱾ ᱵᱟᱢ ᱵᱚᱛᱚᱨᱚᱜᱼᱟ, ᱦᱤᱡᱩᱜ ᱢᱮ᱾ ᱱᱚᱰᱮ ᱜᱮ ᱞᱟᱹᱭ ᱢᱮ᱾ ᱦᱤᱡᱩᱜ ᱢᱮ, ᱦᱤᱡᱩᱜ ᱢᱮ᱾ ᱤᱱᱟᱹᱜ ᱜᱮ ᱤᱥᱤᱲ ᱵᱟᱲᱟᱭ ᱢᱮ᱾ ᱦᱮᱸ? ᱪᱮᱫ ᱠᱷᱟᱹᱛᱤᱨᱮᱢ ᱜᱚᱦᱚᱲ ᱟᱹᱜᱩ ᱠᱟᱫᱤᱧᱟ, ᱞᱚᱜᱚᱱ ᱞᱟᱹᱭ ᱢᱮ᱾ ᱪᱮᱫ ᱠᱷᱟᱹᱛᱤᱨᱤᱧ ᱜᱚᱦᱚᱲ ᱟᱹᱜᱩ ᱠᱮᱫ ᱢᱮᱭᱟ? ᱦᱳᱭ᱾ ᱟᱫᱚ ᱟᱢ ᱟᱭᱳᱢ ᱵᱚᱛᱚᱨᱟᱭ ᱠᱟᱱ ᱫᱚ ᱚᱸᱰᱮ ᱢᱟ, ᱚᱱᱟ ᱠᱷᱟᱹᱛᱤᱨ ᱱᱚᱛᱮᱧ ᱜᱚᱦᱚᱲ ᱟᱹᱜᱩ ᱠᱮᱫ ᱢᱮᱭᱟ᱾ ᱟᱫᱚ ᱱᱚᱛᱮ ᱨᱮᱫᱚ ᱵᱟᱭ ᱫᱷᱚᱨᱟ ᱞᱟᱝᱟ? ᱱᱚᱛᱮ ᱟᱢ ᱵᱟᱢ ᱵᱟᱲᱟᱭ ᱜᱚᱫ ᱠᱟᱜᱼᱟ, ᱱᱚᱛᱮ ᱨᱮᱫᱚ ᱟᱡᱟᱜ ᱨᱟᱪᱟ ᱡᱚᱝ ᱮᱨᱤᱭᱟ ᱠᱟᱱ ᱛᱟᱭᱟ᱾ ᱱᱚᱣᱟ ᱫᱚ ᱟᱡᱟᱜ ᱵᱮᱠᱜᱨᱟᱣᱩᱱᱰ ᱵᱟ? ᱵᱮᱠᱜᱨᱟᱣᱩᱱᱰ ᱠᱟᱱ ᱛᱟᱭᱟ ᱱᱚᱣᱟ ᱠᱚᱫᱚ᱾ ᱦᱤᱡᱩᱜ ᱜᱮᱛᱮ ᱱᱚᱛᱮ ᱦᱚᱸ᱾ ᱫᱤᱱ ᱥᱟᱨᱟ ᱦᱤᱡᱩᱜᱼᱟ᱾ ᱦᱟᱯᱮ ᱠᱟᱹᱴᱤᱡ ᱛᱟᱞᱟᱝ ᱞᱟᱝ ᱨᱚᱯᱚᱲ ᱞᱮᱱ ᱜᱮ᱾ ᱟᱢ ᱫᱚ ᱚᱱᱮ ᱚᱱᱠᱟ ᱫᱤᱱ ᱜᱮ ᱟᱞᱮ ᱚᱲᱟᱜ ᱜᱮᱢ ᱦᱤᱡᱩᱜᱼᱟ ᱟᱨ ᱤᱧᱮᱢ ᱫᱷᱚᱨᱟᱣ ᱦᱚᱪᱚᱧ ᱠᱷᱟᱱ ᱤᱧ ᱜᱮ ᱠᱷᱟᱱ ᱦᱟᱸᱜ ᱠᱚ ᱮᱜᱮᱨᱤᱧᱟ᱾ ᱞᱟᱹᱭ ᱢᱮ, ᱱᱤᱭᱟᱹ ᱫᱷᱟᱣ ᱮ ᱫᱷᱚᱨᱟᱣ ᱞᱟᱝ ᱠᱷᱟᱱ ᱟᱢ ᱜᱮᱧ ᱞᱟᱹᱭ ᱢᱮᱭᱟ, ᱫᱚᱥ ᱩᱛᱟᱹᱨ ᱢᱮ᱾ ᱞᱟᱹᱭ ᱩᱛᱟᱹᱨᱤᱧᱟ? ᱞᱟᱹᱭ ᱩᱛᱟᱹᱨ ᱢᱮ᱾ ᱦᱚᱲ ᱫᱚ ᱦᱟᱱᱛᱮ ᱱᱟᱛᱮ ᱠᱚ ᱪᱟᱞᱟᱜᱼᱟ, ᱟᱢ ᱫᱚ ᱟᱞᱮ ᱚᱲᱟᱜ ᱮᱢ ᱦᱤᱡᱩᱜ ᱠᱟᱱᱟ, ᱥᱩᱠᱷᱟᱹ ᱠᱚ, ᱤᱭᱟᱹ ᱠᱚ, ᱯᱩᱥᱤ ᱞᱮᱠᱟᱢ ᱦᱤᱡᱩᱜ ᱠᱟᱱᱟ᱾ ᱟᱫᱚ ᱡᱤᱱᱤᱥᱴᱟ ᱦᱩᱭᱩᱜ ᱠᱟᱱᱟ, ᱦᱟᱱᱛᱮ ᱱᱟᱛᱮ ᱪᱟᱞᱟᱜ ᱜᱟᱹᱲᱤ ᱵᱷᱟᱲᱟ ᱠᱚ ᱵᱟᱹᱱᱩᱜᱼᱟ ᱥᱮ᱾ ᱪᱮᱫ ᱜᱟᱹᱲᱤ ᱵᱷᱟᱲᱟ? ᱜᱟᱹᱲᱤ ᱵᱷᱟᱲᱟ, ᱞᱩᱛᱩᱨ ᱠᱚ ᱠᱟᱹᱞᱤ ᱪᱟᱵᱟ ᱟᱠᱟᱱ ᱛᱟᱭᱟ, ᱜᱟᱹᱲᱤ ᱵᱷᱟᱲᱟ᱾ ᱵᱚᱛᱚᱨ ᱛᱮ ᱪᱮᱫ ᱞᱮᱠᱟᱧ ᱟᱸᱡᱚᱢᱮᱜᱼᱟ᱾ ᱜᱟᱹᱰᱤ ᱵᱷᱟᱲᱟᱧ ᱞᱟᱹᱭᱮᱜᱼᱟ ᱥᱮ ᱜᱟᱹᱰᱤ ᱵᱷᱟᱲᱟ? ᱚ ᱦᱚᱸ᱾ ᱜᱟᱹᱰᱤ ᱵᱷᱟᱲᱟ᱾ ᱦᱳᱭ, ᱦᱳᱭ᱾ ᱟᱢ ᱠᱷᱟᱹᱛᱤᱨ ᱤᱧ ᱦᱚᱸ ᱵᱟᱹᱧ ᱨᱚᱲ ᱫᱟᱲᱮᱭᱟᱜ ᱠᱟᱱᱟ᱾ ᱜᱟᱹᱰᱤ ᱵᱷᱟᱲᱟ ᱠᱚ ᱵᱟᱹᱱᱩᱜ ᱛᱤᱧᱟ, ᱚᱱᱟ ᱠᱷᱟᱹᱛᱤᱨ ᱤᱧ ᱫᱚ ᱟᱯᱮ ᱚᱲᱟᱜ ᱧᱮᱯᱮᱞᱚᱜ ᱤᱧ ᱦᱤᱡᱩᱜ ᱠᱟᱱᱟ᱾ ᱟᱨ ᱵᱟᱝᱠᱷᱟᱱ ᱦᱟᱱᱛᱮ ᱱᱟᱛᱮ ᱞᱟᱝ ᱥᱮᱱᱚᱜ ᱠᱷᱟᱱ ᱧᱮᱞ ᱢᱮ, ᱢᱚᱴᱚᱨ ᱥᱟᱭᱠᱮᱞ ᱵᱷᱟᱲᱟ ᱦᱩᱭᱩᱜᱼᱟ ᱢᱟᱲᱟᱝ, ᱛᱟᱨᱯᱚᱨᱮ ᱥᱩᱱᱩᱢ ᱫᱩᱞ ᱦᱩᱭᱩᱜᱼᱟ᱾ ᱟᱯᱮᱭᱟᱜ ᱫᱚ ᱢᱚᱴᱚᱨ ᱥᱟᱭᱠᱮᱞ ᱫᱚ ᱵᱟᱹᱪᱩᱜᱼᱟ? ᱠᱷᱟᱹᱞᱤ ᱥᱟᱭᱠᱮᱞ ᱦᱮᱱᱟᱜᱼᱟ, ᱢᱚᱴᱚᱨ ᱛᱮᱫ ᱵᱟᱝ ᱞᱟᱜᱟᱣ ᱠᱟᱱᱟ᱾ ᱢᱚᱴᱚᱨ ᱞᱟᱜᱟᱣ ᱞᱮᱠᱷᱟᱱ ᱜᱮ ᱟᱡ ᱛᱮᱜᱮ ᱫᱟᱹᱲᱟ᱾ ᱟᱫᱚ ᱦᱟᱱᱛᱮ ᱢᱚᱴᱚᱨ ᱥᱟᱭᱠᱮᱞᱚᱜᱼᱟ᱾ ᱢᱚᱴᱚᱨ ᱥᱟᱭᱠᱮᱞᱚᱜᱼᱟ᱾ ᱦᱳᱭ, ᱠᱷᱟᱹᱞᱤ ᱥᱟᱭᱠᱮᱞ ᱦᱮᱱᱟᱜᱼᱟ᱾ ᱢᱚᱴᱚᱨ ᱥᱟᱭᱠᱮᱞᱤᱧ ᱞᱟᱹᱭ ᱠᱟᱣᱫᱮᱭᱟ ᱤᱧ ᱵᱟᱵᱟ, ᱢᱚᱴᱚᱨ ᱞᱟᱜᱟᱣᱟᱜ ᱢᱮ, ᱤᱱᱟᱹ ᱠᱷᱟᱱ ᱫᱚ ᱢᱚᱴᱚᱨ ᱥᱟᱞᱟᱜ ᱥᱟᱭᱠᱮᱞ ᱨᱮ ᱢᱮᱥᱟ ᱠᱟᱛᱮ ᱢᱚᱴᱚᱨ ᱥᱟᱭᱠᱮᱞ ᱠᱟᱛᱮ ᱜᱚᱴᱟ ᱵᱚᱱ ᱫᱟᱬᱟᱭᱟ᱾ ᱜᱚᱴᱟ ᱵᱚᱱ ᱫᱟᱬᱟᱭᱟ᱾ ᱦᱳᱭ, ᱟᱨ ᱫᱟᱜ ᱢᱚᱴᱚᱨ ᱢᱤᱫᱴᱮᱱ ᱛᱟᱦᱮᱸ ᱠᱟᱱ ᱛᱟᱞᱮᱭᱟ, ᱚᱱᱟ ᱢᱤᱫ ᱫᱤᱱ ᱞᱮ ᱞᱟᱜᱟᱣ ᱵᱟᱲᱟ ᱠᱮᱜᱼᱟ, ᱵᱟᱝ ᱜᱟᱱ ᱞᱮᱱᱟ᱾ ᱫᱟᱜ ᱢᱚᱴᱚᱨ? ᱟᱫᱚ ᱚᱱᱟ ᱦᱚᱸ ᱢᱚᱴᱚᱨ ᱜᱮᱫᱚ, ᱚᱱᱟ ᱢᱚᱴᱚᱨ ᱥᱟᱞᱟᱜ ᱱᱚᱣᱟ ᱥᱟᱭᱠᱮᱞ ᱢᱮᱥᱟᱜ ᱠᱷᱟᱱ ᱱᱚᱣᱟ ᱦᱚᱸ ᱢᱚᱴᱚᱨ ᱥᱟᱭᱠᱮᱞᱚᱜ ᱜᱮᱭᱟ᱾ ᱟᱢ ᱫᱚ ᱵᱟᱢ ᱵᱟᱲᱟᱭᱟ ᱚᱱᱟ ᱠᱚ ᱠᱟᱛᱷᱟ ᱫᱚ, ᱵᱟᱫ ᱠᱟᱜ ᱢᱮ ᱥᱮ᱾ ᱪᱷᱟᱲᱚ, ᱪᱷᱟᱲᱚ᱾ ᱚᱱᱟ ᱟᱞᱟᱝ ᱫᱚ ᱨᱮᱸᱜᱮᱡ ᱱᱟᱪᱟᱨ ᱫᱩᱞᱟᱹᱲ ᱵᱩᱡᱷᱟᱹᱣ, ᱚᱱᱟ ᱠᱷᱟᱹᱛᱤᱨ ᱟᱯᱮ ᱚᱲᱟᱜ ᱤᱧ ᱦᱤᱡᱩᱜ ᱠᱟᱱᱟ᱾ ᱢᱤᱫᱴᱟᱝ ᱠᱟᱹᱢᱤ ᱢᱮ᱾ ᱪᱮᱫ ᱠᱟᱹᱢᱤ? ᱟᱞᱮ ᱚᱲᱟᱜ ᱫᱤᱱ ᱥᱮᱱᱚᱜ᱾ ᱫᱤᱱᱤᱧ ᱪᱟᱞᱟᱜᱼᱟ ᱯᱟᱲᱟᱜ᱾ ᱱᱚᱝᱠᱟ ᱤᱧ ᱫᱚ ᱪᱤᱞᱤ ᱦᱮᱨᱮᱞᱮᱢ ᱧᱟᱢ ᱠᱟᱫᱤᱧᱟ? ᱦᱮᱸ? ᱟᱫᱚ ᱟᱯᱮ ᱚᱲᱟᱜ ᱦᱚᱸ ᱵᱟᱢ ᱦᱮᱡ ᱦᱚᱪᱚᱧ ᱠᱟᱱᱟ, ᱟᱞᱮ ᱚᱲᱟᱜ ᱦᱚᱸ ᱵᱟᱝᱟ᱾ ᱛᱚᱵᱮ ᱚᱠᱚᱭ ᱚᱲᱟᱜ ᱨᱮᱞᱟᱝ ᱧᱮᱯᱮᱞᱚᱜᱼᱟ ᱞᱟᱹᱭ ᱢᱮ? ᱚᱠᱚᱭ ᱚᱲᱟᱜ ᱞᱟᱝ ᱧᱟᱯᱟᱢᱟ? ᱦᱮᱸ? ᱱᱚᱣᱟ ᱫᱚ ᱪᱮᱫ ᱤᱭᱟᱹ, ᱟᱢ ᱦᱚᱸ ᱤᱧᱤᱧ ᱫᱩᱞᱟᱹᱲ ᱠᱟᱢᱟ, ᱤᱧ ᱦᱚᱸ ᱟᱢᱤᱧ ᱫᱩᱞᱟᱹᱲ ᱠᱟᱢᱟ, ᱡᱟᱦᱟᱸᱭᱟᱜ ᱚᱲᱟᱜ ᱨᱮᱜᱮ ᱞᱟᱝ ᱧᱟᱯᱟᱢ ᱫᱟᱲᱮᱭᱟᱜᱼᱟ᱾ ᱟᱨ ᱮᱴᱟᱜ ᱥᱮᱱ ᱧᱟᱯᱟᱢ ᱠᱚᱫᱚ ᱵᱟᱭ ᱜᱟᱱᱚᱜ ᱠᱟᱱᱟ, ᱮᱴᱟᱜ ᱥᱮᱱ ᱞᱟᱝ ᱪᱟᱞᱟᱜᱼᱟ, ᱵᱟᱭ ᱮᱴᱟᱜ ᱥᱮᱱ ᱵᱟᱦᱟ ᱵᱟᱜᱟᱱ ᱛᱟᱞᱟᱨᱮ ᱵᱟᱝ? ᱵᱟᱦᱟ ᱵᱟᱜᱟᱱ ᱠᱷᱮᱞᱰᱩ ᱠᱷᱟᱱᱫᱟ ᱞᱟᱝ ᱮᱱᱮᱡᱟ᱾ ᱦᱳᱭ, ᱦᱳᱭ, ᱦᱳᱭ᱾ ᱠᱩᱯᱫᱟᱹᱣ ᱟᱛᱮᱫ ᱵᱟᱝ? ᱠᱚᱠᱞᱮ ᱪᱮᱛᱟᱱ ᱪᱮᱫ ᱦᱚᱸ ᱱᱚᱝᱠᱟ, ᱵᱟᱝ ᱠᱟᱱᱟ, ᱱᱚᱝᱠᱟ ᱱᱚᱰᱮ ᱫᱩᱞᱟᱹᱲ᱾ ᱱᱚᱝᱠᱟ ᱛᱩᱞ ᱟᱛᱮᱫ ᱵᱟᱝ? ᱚᱱᱟ ᱛᱩᱞ ᱟᱛᱮ, ᱦᱳᱭ, ᱚᱱᱠᱟ᱾ ᱱᱚᱝᱠᱟᱧ ᱟᱹᱪᱩᱨ ᱢᱮᱭᱟ ᱵᱟ? ᱚᱱᱠᱟᱢ ᱟᱹᱪᱩᱨᱤᱧᱟ᱾ ᱛᱟᱨᱯᱚᱨᱮ ᱱᱚᱝᱠᱟ ᱟᱹᱪᱩᱨ ᱟᱹᱪᱩᱨ ᱛᱮ ᱤᱧ ᱴᱷᱮᱱᱮᱢ ᱦᱤᱡᱩᱜᱼᱟ ᱵᱟ? ᱛᱟᱨᱯᱚᱨᱮ ᱱᱚᱝᱠᱟᱧ ᱥᱟᱵ ᱢᱮᱭᱟ, ᱱᱚᱝᱠᱟ ᱦᱤᱨᱳ ᱞᱮᱠᱟ ᱵᱟ? ᱦᱤᱨᱳ ᱞᱮᱠᱟ᱾ ᱦᱮᱸ? ᱦᱳᱭ᱾ ᱦᱳᱭ, ᱛᱚᱵᱮ ᱟᱫᱚ ᱪᱮᱫ? ᱮᱱᱟ ᱱᱩᱭ ᱢᱟᱹᱜᱤ ᱨᱟᱭ ᱫᱚ ᱚᱠᱟᱭᱮᱱᱟ ᱢᱟᱪᱷᱟ? ᱢᱮᱨᱚᱢ ᱠᱚ ᱫᱟᱜ ᱪᱮᱫ ᱮ ᱮᱢᱟ ᱠᱚᱣᱟ, ᱟᱡ ᱜᱮ ᱚᱠᱟ ᱠᱚᱨᱮ ᱛᱟᱨᱟ ᱟᱹᱪᱩᱨ ᱵᱟᱲᱟᱜ ᱠᱟᱱᱟ᱾ ᱜᱚᱴᱟᱧ ᱯᱟᱱᱛᱮ ᱠᱮᱫᱮᱭᱟ, ᱵᱟᱹᱧ ᱧᱟᱢ ᱞᱮᱫᱮ ᱫᱚ ᱱᱟ᱾ ᱮᱱᱟ ᱱᱩᱭ ᱨᱩᱱᱰᱩ, ᱱᱩᱭ ᱨᱩᱱᱰᱩ ᱥᱟᱞᱟᱜ ᱱᱩᱭ ᱢᱟᱹᱜᱤ ᱨᱟᱭ ᱫᱚᱭ ᱯᱟᱥᱟᱨ ᱯᱩᱥᱩᱨᱚᱜ ᱠᱟᱱᱟ ᱵᱟ? ᱱᱟᱯᱟᱭ ᱪᱚᱨᱚᱠ ᱪᱚᱨᱚᱠ ᱠᱟᱛᱷᱟ ᱛᱮᱭ ᱵᱷᱩᱞᱟᱹᱣᱮ ᱠᱟᱱᱟ᱾ ᱟᱢ ᱨᱩᱱᱰᱩ, ᱟᱨ ᱢᱤᱫ ᱜᱷᱟᱹᱲᱤᱡ ᱛᱟᱺᱜᱤ ᱢᱮ, ᱤᱧ ᱨᱩᱣᱟᱹᱲ ᱦᱮᱡ ᱦᱚᱪᱚᱧ ᱢᱮ, ᱟᱢ ᱫᱚᱞᱟᱝ ᱵᱟᱛᱟᱣ ᱦᱚᱪᱚᱭᱮᱫ ᱢᱮᱭᱟ᱾ ᱮ ᱵᱟᱹᱵᱩ ᱯᱚᱴᱨᱟ, ᱦᱮᱸ? ᱪᱮᱫ ᱮᱢ ᱪᱤᱠᱟᱹᱭᱮᱫᱼᱟ ᱱᱚᱰᱮ? ᱱᱚᱜᱼᱚᱭ ᱱᱚᱣᱟ ᱜᱷᱟᱹᱨᱲᱤᱧ ᱥᱟᱡᱟᱣᱮᱫ ᱛᱟᱦᱮᱱ, ᱚᱱᱟ ᱥᱟᱹᱲᱤᱢ ᱥᱮᱫ ᱠᱟᱹᱴᱤᱡ ᱫᱮᱡ ᱦᱩᱭᱩᱜ ᱞᱟᱹᱜᱤᱫ ᱛᱚ, ᱚᱱᱟ ᱠᱷᱟᱹᱛᱤᱨ ᱱᱚᱣᱟ ᱠᱚ ᱠᱟᱹᱴᱤᱡ ᱡᱩᱛᱨᱟᱹᱣ ᱧᱚᱜᱮ ᱟᱫᱚ᱾ ᱟᱪᱪᱷᱟ, ᱟᱪᱪᱷᱟ, ᱱᱚᱣᱟ ᱠᱚᱫᱚ ᱵᱟᱹᱜᱤ ᱦᱚᱴᱚᱣᱟᱜ ᱢᱮ᱾ ᱟᱫᱚ? ᱵᱟᱹᱜᱤ ᱦᱚᱴᱚᱣᱟᱜ ᱢᱮ ᱱᱚᱣᱟ ᱠᱚᱫᱚ᱾ ᱟᱫᱚ ᱵᱟᱹᱜᱤᱭᱟᱹᱧ ᱫᱚ ᱚᱠᱟᱛᱮᱢ ᱤᱫᱤᱧ ᱞᱟᱹᱜᱤᱫ? ᱨᱩᱸᱰᱩ, ᱩᱱᱤ ᱨᱩᱸᱰᱩ ᱤᱧᱤᱡ ᱦᱚᱯᱚᱱ ᱮᱨᱟ ᱥᱟᱞᱟᱜ ᱯᱟᱥᱟᱨ ᱯᱩᱥᱩᱨᱚᱜ ᱠᱟᱱᱟ ᱠᱤᱛᱟᱹ ᱵᱩᱴᱟᱹ ᱨᱮ᱾ ᱠᱤᱛᱟᱹ ᱵᱩᱴᱟᱹ ᱨᱮ ᱨᱩᱸᱰᱩ ᱯᱟᱥᱟᱨ ᱯᱩᱥᱩᱨᱚᱜ ᱠᱟᱱᱟ? ᱩᱱᱤ ᱞᱟᱝ ᱵᱟᱛᱟᱣ ᱦᱚᱪᱚᱭᱟ᱾ ᱵᱟᱛᱟᱣ ᱦᱚᱪᱚᱭᱮ ᱠᱟᱱᱟ? ᱟᱢ ᱨᱩᱸᱰᱩ ᱫᱚ ᱛᱮᱦᱮᱧ ᱫᱚ ᱵᱮᱥ ᱴᱷᱤᱠ ᱞᱟᱝ ᱯᱟᱲᱟᱣ ᱢᱮᱭᱟ᱾ ᱪᱮᱫᱟᱜ ᱥᱮ ᱢᱟᱲᱟᱝ ᱠᱷᱚᱱ ᱟᱢ ᱥᱟᱞᱟᱜ ᱤᱧᱟᱹᱜ ᱫᱩᱥᱢᱚᱱᱤ ᱨᱮᱱᱟᱜ ᱦᱤᱥᱟᱹᱵ ᱢᱮᱱᱟᱜᱼᱟ᱾ ᱛᱮᱦᱮᱧ ᱧᱟᱢ ᱛᱮᱫᱤᱧ ᱧᱟᱢ ᱢᱮᱢᱟ, ᱱᱚᱝᱠᱟ ᱞᱟᱝ ᱯᱟᱲᱟᱣ ᱢᱮᱭᱟ, ᱱᱚᱝᱠᱟ ᱞᱟᱝ ᱯᱟᱲᱟᱣ ᱢᱮᱭᱟ, ᱡᱮᱢᱚᱱ ᱟᱢ ᱥᱩᱴ ᱠᱚ ᱛᱟᱢᱤᱧ ᱚᱲᱮᱡ ᱩᱛᱟᱹᱨ ᱛᱟᱢᱟ᱾ ᱭᱟ, ᱟᱢ ᱫᱚ ᱪᱮᱫ ᱵᱟᱢ ᱵᱟᱲᱟᱭᱟ? ᱯᱟᱹᱛᱱᱤ ᱫᱚ ᱤᱧᱤᱧ ᱠᱩᱥᱤ ᱥᱤᱵᱤᱞ ᱫᱩᱞᱟᱹᱲᱟᱭ ᱠᱟᱱᱟ ᱢᱮᱱᱛᱮ, ᱟᱨᱦᱚᱸ ᱵᱟᱰᱟᱭ ᱵᱩᱡᱷᱟᱹᱣ ᱛᱩᱞᱩᱡ ᱚᱱᱟ ᱡᱩᱞᱩᱜ ᱥᱮᱸᱜᱮᱞ ᱨᱮᱢ ᱫᱚᱱ ᱠᱷᱟᱸᱡᱚ ᱟᱠᱟᱱᱟ᱾ ᱵᱟᱹᱵᱩ, ᱛᱮᱦᱮᱧ ᱫᱚ ᱵᱟᱢ ᱯᱩᱪᱩᱡᱚᱜᱼᱟ᱾ ᱤᱧᱟᱜ ᱦᱚᱵᱚᱨ ᱨᱮᱢ ᱯᱟᱲᱟᱣ ᱟᱠᱟᱱᱟ ᱢᱟᱱᱮ, ᱟᱨ ᱟᱡ ᱟᱭᱳ ᱤᱧᱮ ᱥᱚᱯᱚᱴ ᱟᱠᱟᱫᱤᱧᱟ ᱢᱟᱱᱮ, ᱟᱢ ᱫᱚ ᱛᱮᱦᱮᱧ ᱫᱚ ᱵᱟᱞᱟᱝ ᱯᱩᱪᱩᱡ ᱢᱮᱭᱟ᱾ ᱤᱧᱟᱜ ᱫᱩᱞᱟᱹᱲ ᱨᱮᱱᱟᱜ ᱦᱟᱯᱞᱟᱧ ᱦᱟᱛᱟᱣ ᱜᱮᱭᱟ ᱛᱮᱦᱮᱧ ᱫᱚ᱾ ᱴᱷᱤᱠ ᱜᱮᱭᱟ, ᱛᱮᱦᱮᱧ ᱟᱢᱟᱜ ᱠᱟᱛᱷᱟ ᱨᱮ ᱨᱟᱹᱡᱤ ᱠᱟᱛᱮᱱ ᱤᱧ ᱟᱢ ᱥᱟᱞᱟᱜ ᱤᱧ ᱪᱟᱞᱟᱜ ᱠᱟᱱᱟ ᱩᱱᱤ ᱚᱫᱷᱟᱣ ᱞᱟᱹᱜᱤᱫ ᱛᱮ᱾ ᱢᱮᱱᱠᱷᱟᱱ ᱢᱤᱫᱴᱟᱝ ᱠᱚᱱᱰᱤᱥᱚᱱ᱾ ᱪᱮᱫ? ᱠᱚᱱᱰᱤᱥᱚᱱ ᱫᱚ ᱦᱩᱭᱩᱜ ᱠᱟᱱᱟ, ᱱᱚᱜᱼᱚᱭ ᱧᱮᱞᱚᱜ ᱠᱟᱱ ᱫᱚ, ᱱᱚᱜᱼᱚᱭ ᱧᱮᱞᱚᱜ ᱠᱟᱱ ᱱᱚᱣᱟ ᱡᱟᱞᱟᱢ ᱞᱟᱝ ᱤᱫᱤᱭᱟ᱾ ᱡᱟᱞᱟᱢ ᱤᱫᱤ ᱠᱟᱛᱮᱱ ᱩᱱᱤ ᱫᱚ ᱦᱟᱹᱠᱩ ᱞᱮᱠᱟ ᱞᱟᱝ ᱴᱚᱯᱟᱨ ᱮᱥᱮᱫᱮᱭᱟ᱾ ᱤᱱᱟᱹ ᱛᱟᱭᱱᱚᱢ ᱵᱮᱥ ᱴᱷᱤᱠ ᱞᱟᱝ ᱠᱟᱹᱲᱟᱹᱭᱮᱭᱟ᱾ ᱫᱮᱞᱟ ᱛᱚᱵᱮ, ᱥᱟᱵ ᱛᱟᱞᱟᱝ ᱢᱮ᱾ ᱪᱚᱞᱚ ᱞᱟᱝ᱾ ᱫᱮᱞᱟ, ᱫᱮᱞᱟ, ᱫᱮᱞᱟ᱾ No, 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 no. ᱥᱟᱵᱮ ᱢᱮ, ᱥᱟᱵᱮ ᱢᱮ᱾ ᱮᱥ, ᱯᱩᱪᱩᱡ ᱠᱮᱫᱮᱭᱟ᱾ ᱟᱢ ᱢᱟᱹᱜᱤ ᱨᱟᱭ ᱦᱚᱸ ᱫᱩᱞᱟᱹᱲ ᱥᱟᱨᱥᱟᱜ ᱠᱟᱱ ᱛᱟᱢᱟ ᱵᱟᱝ? ᱦᱮᱸ? ᱫᱩᱞᱟᱹᱲ ᱥᱟᱨᱥᱟᱜ ᱠᱟᱱ ᱛᱟᱢᱟ ᱵᱟᱝ? ᱪᱮᱫ ᱤᱧ ᱢᱮᱛᱟᱢᱟ ᱟᱢ ᱫᱚ? ᱪᱮᱫ ᱦᱚᱸ ᱟᱞᱚᱢ ᱢᱮᱛᱟᱣᱟᱭᱟ᱾ ᱡᱟᱦᱟᱸᱭ ᱠᱩᱢᱵᱽᱲᱩ ᱩᱱᱤ ᱢᱟᱧ ᱯᱚᱪᱚᱡ ᱠᱮᱫᱟ, ᱟᱫᱚ ᱪᱮᱫ ᱱᱩᱭ ᱢᱮᱱ ᱠᱟᱛᱮᱱ ᱫᱚ? ᱥᱟᱲᱟ ᱩᱱᱤ ᱨᱩᱸᱰᱟᱹ ᱥᱮ ᱵᱷᱩᱸᱰᱟᱹ, ᱜᱟᱸᱰᱟ ᱥᱮ ᱜᱩᱸᱰᱟᱹ? ᱨᱩᱸᱰᱟᱹ, ᱨᱩᱸᱰᱟᱹ᱾ ᱦᱳᱭ, ᱩᱱᱤ ᱨᱩᱸᱰᱟᱹ ᱜᱮ᱾ ᱩᱱᱤ ᱥᱟᱞᱟᱜ ᱫᱚ ᱩᱱᱤ ᱢᱟᱨᱮ ᱨᱮᱱᱟᱜ ᱢᱤᱫᱴᱟᱝ ᱦᱤᱥᱟᱹᱵ ᱠᱤᱛᱟᱹᱵ ᱢᱮᱱᱟᱜᱼᱟ᱾ ᱵᱷᱟᱹᱵᱤ ᱞᱮᱧ ᱩᱱᱤ ᱥᱚᱠᱛᱤᱧ ᱫᱟᱞᱮᱭᱟ, ᱫᱟᱞ ᱫᱩᱧ ᱫᱟᱞ ᱟᱠᱟᱫᱮᱭᱟ᱾ ᱫᱟᱞ ᱫᱩᱧ ᱫᱟᱞ ᱟᱠᱟᱫᱮᱭᱟ, ᱟᱨ ᱠᱟᱹᱴᱤᱡ ᱫᱟᱞ ᱥᱟᱱᱟ ᱞᱤᱫᱤᱧᱟ᱾ ᱟᱨ ᱱᱩᱭ, ᱟᱢ ᱫᱚ ᱪᱮᱫ ᱠᱷᱟᱹᱛᱤᱨ ᱩᱱᱤ ᱨᱩᱸᱰᱟᱹ ᱥᱟᱞᱟᱜ ᱫᱚᱢ ᱨᱚᱯᱚᱲ ᱠᱟᱱᱟ? ᱟᱫᱚ? ᱡᱩᱫᱤ ᱨᱚᱯᱚᱲ ᱥᱟᱱᱟᱭᱮᱫ ᱢᱮᱭᱟ, ᱤᱧ ᱥᱟᱞᱟᱜ ᱜᱮ ᱵᱟᱢ ᱨᱚᱯᱚᱲ ᱠᱟᱱᱟ? ᱪᱮᱫ? ᱢᱟᱱᱮ ᱤᱧ ᱪᱮᱫ ᱤᱧ ᱢᱮᱱᱮᱜᱼᱟ, ᱡᱟᱦᱟᱸ ᱱᱩᱭ ᱫᱚᱨᱠᱟᱨᱚᱜ ᱠᱟᱱᱟᱭ, ᱫᱩᱠ ᱥᱩᱠ ᱵᱩᱜᱤ ᱵᱟᱹᱲᱤᱡ ᱠᱟᱛᱷᱟ ᱠᱚ, ᱚᱱᱟ ᱫᱚ ᱨᱩᱸᱰᱩ ᱥᱟᱞᱟᱜ ᱨᱚᱯᱚᱲ ᱠᱟᱛᱮ ᱫᱚ ᱪᱮᱫ ᱦᱩᱭᱩᱜᱼᱟ? ᱤᱧ ᱥᱟᱞᱟᱜ ᱨᱚᱯᱚᱲ ᱞᱮᱱᱠᱷᱟᱱ ᱪᱮᱫ ᱵᱟᱭ ᱜᱟᱱᱚᱜᱼᱟ? ᱦᱚᱸ, ᱦᱚᱸ, ᱜᱟᱱᱚᱜ ᱜᱮᱭᱟ, ᱜᱟᱱᱚᱜ ᱜᱮᱭᱟ᱾ ᱜᱟᱱᱚᱜᱼᱟ ᱥᱮ? ᱮᱠᱫᱚᱢ, ᱱᱩᱭ ᱟᱢ ᱟᱭᱳ ᱱᱤᱡᱮ ᱢᱮᱱᱮᱜᱼᱟᱭ ᱜᱟᱱᱚᱜᱼᱟ᱾ ᱤᱧ ᱥᱟᱞᱟᱜ ᱨᱚᱯᱚᱲ ᱢᱮ, ᱤᱧ ᱥᱟᱞᱟᱜ, ᱵᱩᱡᱷᱟᱹᱣ? ᱟᱢ ᱥᱟᱞᱟᱜ ᱫᱚ ᱪᱮᱫ ᱤᱧ ᱨᱚᱯᱚᱲᱟ? ᱚᱱᱟ ᱫᱩᱠ ᱥᱩᱠ ᱠᱟᱛᱷᱟ᱾ ᱫᱩᱠ ᱥᱩᱠ ᱠᱟᱛᱷᱟ᱾ ᱫᱩᱠ ᱥᱩᱠ ᱠᱟᱛᱷᱟ᱾ ᱪᱚᱞᱚ, ᱛᱮᱦᱮᱧ ᱫᱚ ᱥᱮᱱ ᱞᱮᱱ ᱜᱮᱭᱟ ᱚᱲᱟᱜ ᱛᱮ᱾ ᱜᱟᱯᱟ ᱡᱩᱫᱤ ᱨᱩᱸᱰᱩ ᱞᱟᱝ ᱧᱟᱢᱮᱭᱟ, ᱛᱟᱞᱟ ᱵᱚᱦᱚᱜ ᱛᱮᱞᱟᱝ ᱢᱟᱜ ᱟᱲᱟᱜ ᱜᱤᱰᱤ ᱠᱟᱭᱟ᱾ ᱪᱚᱞᱚ ᱵᱟ᱾ ᱵᱟᱯ ᱨᱮ, ᱵᱟᱹᱲᱤᱭᱟᱹ ᱠᱚᱥᱴᱚ ᱛᱤᱧ ᱯᱩᱪᱩᱡ ᱮᱱᱟ᱾ ᱪᱮᱫ ᱚᱫᱷᱟ ᱡᱟᱞᱟᱢ ᱛᱮᱠᱚ ᱡᱟᱞᱟᱢ ᱠᱤᱫᱤᱧ ᱫᱚ ᱤᱧ ᱢᱟ, ᱤᱧ ᱫᱚ ᱪᱤᱞᱤ ᱦᱟᱹᱠᱩ ᱯᱮ ᱧᱟᱢ ᱠᱤᱫᱤᱧᱟ ᱥᱮ? ᱦᱟᱹᱠᱩ ᱯᱮ ᱧᱟᱢ ᱠᱤᱫᱤᱧᱟ ᱵᱟ? ᱦᱮᱸ? ᱭᱟ, ᱢᱟᱹᱱᱢᱤ ᱠᱟᱹᱱᱟᱹᱧ, ᱢᱟᱹᱱᱢᱤ ᱞᱮᱠᱟ ᱵᱟᱯᱮ ᱫᱟᱞᱤᱧ ᱠᱟᱱᱟ, ᱦᱟᱹᱠᱩ ᱞᱮᱠᱟ ᱯᱮ ᱚᱫᱷᱟᱧ ᱠᱟᱱᱟ ᱡᱟᱞᱟᱢ ᱯᱚᱴᱚᱢ ᱮᱥᱮᱫ ᱠᱟᱛᱮ᱾ ᱤᱧ ᱫᱚ ᱪᱮᱫ ᱱᱚᱣᱟ ᱫᱚ ᱫᱟᱜ ᱨᱮ ᱤᱧ ᱫᱚᱧ ᱯᱟᱭᱨᱟᱜ ᱠᱟᱱᱟ ᱥᱮ ᱪᱮᱫ? ᱤᱧ ᱫᱚ ᱯᱟᱭᱨᱟ ᱠᱟᱛᱮ ᱤᱧ ᱦᱟᱱᱛᱮ ᱮᱴᱟᱜ ᱥᱮᱱᱤᱧ ᱩᱴᱷᱟᱹᱜᱼᱟ? ᱫᱟᱞᱤᱧ ᱠᱟᱱᱟ ᱠᱚ ᱦᱟᱹᱠᱩ ᱞᱮᱠᱟ᱾ ᱤᱱᱟᱹ ᱛᱟᱭᱚᱢ ᱤᱫᱤ ᱠᱟᱛᱮ ᱚᱱᱟ ᱠᱚᱲᱦᱟ ᱨᱮ ᱦᱟᱸᱜ ᱯᱮ ᱵᱷᱟᱡᱟᱭᱤᱧᱟ ᱵᱟᱥᱮ? ᱵᱷᱟᱡᱟ ᱠᱟᱛᱮ ᱯᱮ ᱡᱚᱢᱤᱧᱟ, ᱦᱟᱹᱠᱩ ᱞᱮᱠᱟ ᱯᱮ ᱚᱫᱟᱹᱧ ᱠᱟᱱᱟ᱾ ᱟᱢ ᱫᱚ ᱵᱟᱞᱟᱝ ᱵᱟᱹᱜᱤᱭᱟᱢᱟ᱾ ᱟᱢ ᱯᱚᱴᱨᱟ, ᱱᱚᱰᱮ ᱦᱮᱡ ᱠᱟᱛᱮ ᱫᱷᱚᱢᱠᱟᱱᱤᱢ ᱫᱮᱠᱷᱟᱭᱟ ᱤᱧ ᱴᱷᱮᱱ ᱵᱟ? ᱤᱧᱟᱜ ᱫᱤᱱ ᱠᱚ ᱟᱢᱟᱜ ᱫᱤᱱ, ᱟᱢ ᱦᱚᱸ ᱢᱤᱫ ᱫᱤᱱ ᱦᱤᱞᱳᱜ ᱮᱢ ᱯᱟᱲᱟᱜ ᱜᱮᱭᱟ᱾ ᱚᱠᱛᱚ ᱛᱟᱺᱜᱤ ᱨᱮ ᱢᱤᱱᱟᱹᱧᱟ ᱵᱟᱯᱚ, ᱴᱷᱤᱠᱟᱹ ᱠᱟᱜ ᱢᱮ ᱚᱠᱟ ᱞᱮᱠᱟᱱ ᱦᱚᱲ ᱠᱟᱹᱱᱟᱹᱧ᱾ ᱡᱚᱠᱷᱚᱱ ᱦᱟᱸᱜ ᱮᱢ ᱯᱟᱲᱟᱜᱼᱟ ᱥᱮ, ᱤᱱ ᱦᱤᱞᱳᱜ ᱴᱷᱤᱠᱟᱹ ᱦᱚᱸ ᱵᱟᱢ ᱴᱷᱤᱠᱟᱹᱧᱟ ᱚᱠᱚᱭ ᱫᱟᱞ ᱠᱤᱫᱤᱧᱟᱭ᱾ ᱟᱢᱟᱜ ᱠᱩᱠᱢᱩ ᱟᱨ ᱤᱧᱟᱜ ᱠᱩᱠᱢᱩ ᱟᱹᱰᱤᱜᱟᱱ ᱛᱚᱯᱷᱟᱛ ᱜᱮᱭᱟ᱾ ᱛᱮᱦᱮᱧ ᱟᱢ ᱠᱷᱟᱹᱛᱤᱨ, ᱥᱩᱫᱷᱩ ᱟᱢ ᱠᱷᱟᱹᱛᱤᱨ ᱤᱧᱟᱜ ᱜᱤᱛᱤᱡ ᱯᱟᱨᱠᱚᱢ ᱨᱟᱹᱯᱩᱫ ᱮᱱᱟ, ᱧᱤᱫᱟᱹ ᱠᱩᱠᱢᱩ ᱟᱫᱷᱟᱭᱮᱱᱟ᱾